ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱟᱥᱟᱢ ᱯᱚᱱᱚᱛ ᱛᱮ ᱫᱷᱚᱨᱱᱟ ᱯᱨᱚᱫᱚᱨᱥᱚᱱ ᱞᱟᱹᱜᱤᱫ ᱛᱮᱠᱚ ᱥᱮᱱᱚᱜ ᱠᱟᱱᱟ᱾ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱣᱟ ᱫᱷᱚᱨᱱᱟ ᱯᱨᱚᱫᱚᱨᱥᱚᱱ ᱫᱚ ᱥᱟᱨᱱᱟ ᱫᱷᱚᱨᱚᱢ ᱠᱳᱰ ᱟᱨ ᱟᱥᱟᱢ ᱯᱚᱱᱚᱛ ᱨᱮᱱ ᱟᱹᱫᱤᱵᱟᱹᱥᱤ ᱠᱚ ST ᱦᱚᱠ ᱠᱚ ᱧᱟᱢ ᱢᱟ, ᱱᱚᱣᱟ ᱞᱟᱹᱭᱛᱮ ᱱᱚᱣᱟ ᱫᱷᱚᱨᱱᱟ ᱯᱨᱚᱫᱚᱨᱥᱚᱱ ᱫᱚ ᱦᱩᱭᱩᱜᱼᱟ᱾ ᱵᱳᱞᱯᱩᱨ ᱥᱟᱱᱛᱤᱱᱤᱠᱮᱛᱚᱱ ᱨᱮ ᱟᱞᱮᱨᱮᱱ ᱨᱤᱯᱳᱨᱴᱟᱨ ᱢᱟᱹᱱ ᱟᱱᱚᱱᱫᱚ ᱢᱟᱱᱰᱤ ᱩᱱᱠᱩ ᱥᱟᱶᱛᱮ ᱨᱚᱯᱚᱲ ᱞᱮᱱᱟᱭ᱾ ᱫᱮᱞᱟ ᱮᱱᱠᱷᱟᱱ ᱚᱱᱟ ᱥᱴᱮᱥᱚᱱ ᱪᱚᱛᱛᱚᱨ ᱠᱷᱚᱱ ᱜᱮ ᱮᱠᱥᱠᱞᱩᱥᱤᱵᱷ ᱨᱤᱯᱳᱨᱴ ᱵᱚᱱ ᱧᱮᱞᱟ᱾ ᱜᱚᱢᱠᱮ, ᱟᱯᱮ ᱫᱚ ᱚᱠᱟ ᱯᱮ ᱪᱟᱞᱟᱜ ᱠᱟᱱᱟ? ᱟᱞᱮ ᱫᱚ ᱟᱥᱟᱢ ᱞᱮ ᱪᱟᱞᱟᱜ ᱠᱟᱱᱟ᱾ ᱪᱮᱫ ᱠᱷᱟᱹᱛᱤᱨ ᱚᱱᱟ ᱫᱚ? ᱟᱞᱮ ᱫᱚ ᱟᱥᱟᱢ ᱞᱮ ᱪᱟᱞᱟᱜ ᱠᱟᱱᱟ, ᱚᱸᱰᱮ ᱢᱤᱫᱴᱮᱱ ᱫᱷᱟᱨᱱᱟ ᱯᱨᱚᱫᱚᱨᱥᱚᱱ ᱢᱮᱱᱟᱜ ᱟᱠᱟᱫ ᱛᱟᱞᱮᱭᱟ᱾ ᱚᱱᱟ ᱫᱚ ᱪᱮᱫ ᱨᱮᱭᱟᱜ ᱫᱷᱚᱨᱱᱟ ᱠᱟᱱᱟ? ᱫᱷᱟᱨᱱᱟ ᱠᱟᱱᱟ ᱥᱟᱨᱱᱟ ᱫᱷᱚᱨᱚᱢ ᱠᱳᱰ ᱮᱠᱷᱚᱱ ᱟᱵᱚ ᱥᱟᱱᱛᱟᱲ ᱟᱹᱣᱨᱤ ᱵᱚᱱ ᱧᱟᱢᱟ, ᱚᱱᱟ ᱥᱟᱨᱱᱟ ᱫᱷᱚᱨᱚᱢ ᱠᱳᱰ ᱡᱟᱛᱮ ᱮᱢᱟ ᱵᱚᱱ, ᱚᱱᱟ ᱞᱟᱹᱜᱤᱫ ᱛᱮ ᱚᱸᱰᱮ ᱢᱤᱫᱴᱮᱱ ᱫᱷᱟᱨᱱᱟ ᱯᱨᱚᱫᱚᱨᱥᱚᱱ ᱢᱮᱱᱟᱜ ᱟᱠᱟᱫᱟ᱾ ᱟᱪᱪᱷᱟ, ᱟᱭᱢᱟ ᱦᱚᱲ ᱜᱮ ᱯᱚᱥᱪᱤᱢ ᱵᱟᱝᱞᱟ ᱯᱚᱱᱚᱛ ᱨᱮᱠᱚ ᱞᱟᱹᱭ ᱮᱫᱟ ᱡᱮ ᱟᱞᱮ ᱫᱚ ᱵᱟᱝᱢᱟ ᱟᱞᱮ ᱫᱚ ᱥᱟᱹᱨᱤ ᱫᱷᱚᱨᱚᱢ ᱛᱟᱞᱮ, ᱛᱟᱦᱞᱮ ᱚᱱᱟ ᱤᱫᱤ ᱠᱟᱛᱮ? ᱫᱮᱠᱷᱚ, ᱟᱭᱢᱟ ᱦᱚᱲ ᱟᱭᱢᱟ ᱨᱚᱠᱚᱢ ᱢᱚᱛ ᱛᱟᱦᱮᱱᱟ, ᱚᱠᱚᱭ ᱫᱚ ᱥᱟᱹᱨᱤ ᱫᱷᱚᱨᱚᱢ ᱠᱚ ᱢᱮᱱᱫᱟ, ᱚᱠᱚᱭ ᱫᱚ ᱵᱤᱫᱤᱱ ᱫᱷᱚᱨᱚᱢ, ᱚᱠᱚᱭ ᱫᱚ ᱟᱹᱫᱤᱵᱟᱹᱥᱤ ᱫᱷᱚᱨᱚᱢ ᱠᱚ ᱢᱮᱱᱫᱟ᱾ ᱢᱮᱱᱠᱷᱟᱱ ᱡᱟᱦᱟᱸᱴᱟᱜ ᱵᱮᱥᱤ ᱦᱚᱲ ᱠᱚ ᱠᱟᱛᱷᱟ ᱠᱚ ᱢᱮᱱᱟ, ᱡᱟᱦᱟᱸᱴᱟᱜ ᱫᱷᱚᱨᱚᱢ ᱨᱮ ᱵᱮᱥᱤ ᱦᱚᱲ ᱠᱚ ᱢᱮᱱᱟ, ᱚᱱᱟᱴᱟᱜ ᱜᱮᱛᱚ ᱮᱠᱷᱚᱱ ᱥᱟᱯᱳᱨᱴᱟᱜ ᱦᱩᱭᱩᱜᱼᱟ, ᱟᱨ ᱚᱱᱟᱜᱮ ᱥᱚᱨᱠᱟᱨᱮ ᱢᱟᱱᱟᱣ ᱵᱟᱛᱟᱣᱟ᱾ ᱡᱟᱦᱟᱸ ᱥᱮᱫ ᱵᱷᱳᱴ ᱰᱷᱮᱨ ᱛᱟᱦᱮᱱᱟ ᱚᱱᱛᱮ ᱜᱮ᱾ ᱫᱮᱠᱷᱚ, ᱟᱭᱢᱟ ᱡᱟᱭᱜᱟ ᱨᱮ ᱡᱚᱠᱷᱚᱱ ᱪᱟᱹᱠᱨᱤ ᱡᱟᱦᱟᱱᱟᱜ ᱤᱭᱟᱹ ᱛᱟᱦᱮᱱᱟ, ᱛᱚᱠᱷᱚᱱ ᱟᱭᱢᱟ ᱦᱚᱲ ᱜᱮ ᱚᱱᱟ ᱨᱮ ᱯᱨᱟᱨᱛᱷᱤ ᱠᱚ ᱛᱟᱦᱮᱱᱟ, ᱥᱮ ᱵᱷᱳᱴ ᱨᱮᱦᱚᱸ ᱟᱭᱢᱟ ᱯᱨᱟᱨᱛᱷᱤ ᱠᱚ ᱛᱤᱸᱜᱩᱱᱟ᱾ ᱢᱮᱱᱠᱷᱟᱱ ᱡᱟᱦᱟᱸᱭ ᱵᱷᱳᱴ ᱰᱷᱮᱨᱮ ᱧᱟᱢᱟ, ᱩᱱᱤ ᱜᱮᱛᱚ ᱡᱤᱛᱟᱹᱜ ᱟᱭ᱾ ᱱᱚᱣᱟ ᱦᱚᱸ ᱚᱱᱠᱟ ᱜᱮ᱾ ᱟᱪᱪᱷᱟ, ᱱᱤᱛ ᱚᱠᱛᱮ ᱟᱵᱚ ᱫᱷᱚᱨᱚᱢ ᱠᱳᱰ ᱛᱤᱱᱟᱹᱜ ᱞᱟᱹᱠᱛᱤ ᱠᱟᱱ ᱛᱟᱵᱚᱱᱟ? ᱫᱷᱚᱨᱚᱢ ᱠᱳᱰ ᱫᱚ ᱟᱹᱰᱤ ᱡᱳᱨ ᱜᱮ ᱞᱟᱹᱠᱛᱤ ᱠᱟᱱᱟ᱾ ᱫᱮᱠᱷᱚ, ᱱᱤᱛᱚᱜ ᱡᱟᱦᱟᱸᱭ ᱠᱚ ᱜᱤᱫᱽᱨᱟᱹ ᱠᱚ ᱚᱞᱚᱜ ᱯᱟᱲᱦᱟᱜ ᱠᱟᱱ ᱛᱟᱵᱚᱱᱟ, ᱢᱮᱱᱠᱷᱟᱱ ᱡᱚᱠᱷᱚᱱ ᱯᱷᱚᱨᱚᱢ ᱠᱚ ᱯᱷᱤᱞᱟᱯ ᱮᱫᱟ, ᱛᱚᱠᱷᱚᱱ ᱦᱤᱱᱫᱩᱣᱟᱜ ᱢᱤᱫᱴᱮᱡ ᱡᱟᱭᱜᱟ ᱛᱟᱦᱮᱱ ᱠᱟᱱᱟ, ᱠᱷᱨᱤᱥᱴᱟᱱᱟᱜ ᱦᱚᱸ ᱡᱟᱭᱜᱟ ᱛᱟᱦᱮᱱ ᱠᱟᱱᱟ, ᱮᱴᱟᱜ ᱮᱴᱟᱜ ᱡᱟᱦᱟᱸ ᱠᱚ ᱯᱟᱥ ᱦᱮᱱᱟᱜ ᱟᱠᱟᱫ, ᱚᱱᱟ ᱠᱚᱨᱮ ᱡᱟᱭᱜᱟ ᱛᱟᱦᱮᱱ ᱠᱟᱱᱟ᱾ ᱢᱮᱱᱠᱷᱟᱱ ᱟᱵᱚ ᱫᱚᱵᱚᱱ ᱟᱹᱫᱤᱵᱟᱹᱥᱤ ᱠᱟᱱ ᱨᱮᱦᱚᱸ ᱮᱠᱷᱚᱱᱳ ᱡᱟᱭᱜᱟ ᱵᱟᱹᱱᱩᱜ ᱟᱠᱟᱫ ᱛᱟᱵᱚᱱᱟ᱾ ᱟᱵᱚ ᱫᱚ ᱟᱫᱟᱨᱥ ᱨᱮ ᱚᱞ ᱦᱩᱭᱩᱜ ᱠᱟᱱ ᱛᱟᱵᱚᱱᱟ᱾ ᱢᱚᱱᱮ ᱦᱚᱭ ᱵᱷᱟᱨᱚᱛ ᱨᱮᱱ ᱟᱵᱚ ᱱᱟᱜᱚᱨᱤᱠ ᱜᱮᱵᱚᱱ ᱵᱟᱝ ᱠᱟᱱᱟ᱾ ᱟᱪᱪᱷᱟ, ᱚᱱᱟ ᱫᱷᱚᱨᱚᱢ ᱠᱳᱰ ᱞᱟᱹᱜᱤᱫ ᱜᱮ ᱥᱮ ᱟᱥᱟᱢ ᱨᱮᱱ ᱟᱨᱚ ᱠᱤᱪᱷᱩ ᱠᱟᱹᱢᱤ ᱞᱟᱹᱜᱤᱫ? ᱦᱮᱸ, ᱫᱷᱚᱨᱚᱢ ᱠᱳᱰ ᱞᱟᱹᱜᱤᱫ ᱦᱚᱸ, ᱟᱨ ᱢᱤᱫᱴᱮᱡ ᱮᱠᱷᱚᱱ ᱥᱟᱱᱟᱢ ᱟᱵᱚ ᱱᱚᱜᱼᱚᱭ ᱯᱟᱸᱪ ᱨᱟᱡᱽᱡᱚ ᱨᱮᱱ, ᱵᱟᱝᱜᱟᱞ, ᱵᱤᱦᱟᱨ, ᱩᱲᱤᱥᱥᱟ, ST, ᱟᱹᱫᱤᱵᱟᱹᱥᱤ ᱠᱚ ST ᱠᱟᱱᱟ, ᱢᱮᱱᱠᱷᱟᱱ ᱟᱥᱟᱢ ᱨᱮᱱ ᱫᱚᱠᱚ ᱟᱹᱫᱤᱵᱟᱹᱥᱤ ᱫᱚ ST ᱫᱚᱠᱚ ᱵᱟᱝ ᱠᱟᱱᱟ, ᱮᱠᱷᱚᱱ ST ᱢᱚᱨᱡᱟᱫᱟ ᱵᱟᱠᱚ ᱧᱟᱢ ᱠᱟᱫᱟ᱾ ᱱᱚᱣᱟ ᱞᱟᱹᱜᱤᱫ ᱦᱚᱸ ᱚᱸᱰᱮ ᱟᱞᱮ ᱫᱷᱟᱨᱱᱟ ᱩᱱᱠᱩ ᱥᱟᱯᱳᱨᱴ ᱮᱢ ᱞᱟᱹᱜᱤᱫ? ᱦᱮᱸ, ᱩᱱᱠᱩ ᱥᱟᱯᱳᱨᱴ ᱮᱢ ᱞᱟᱹᱜᱤᱫ᱾ ᱟᱨ ᱟᱯᱮ ᱫᱚ ᱚᱠᱟ ᱠᱷᱚᱱ ᱯᱮ ᱪᱟᱞᱟᱜ ᱠᱟᱱᱟ? ᱟᱞᱮ ᱫᱚᱞᱮ ᱱᱤᱛᱚᱜ ᱪᱟᱞᱟᱜ ᱠᱟᱱᱟ ᱱᱚᱸᱰᱮ ᱵᱤᱨᱵᱷᱩᱢ ᱡᱮᱞᱟ ᱠᱷᱚᱱ᱾ ᱦᱮᱸ, ᱵᱤᱨᱵᱷᱩᱢ ᱡᱮᱞᱟ ᱠᱷᱚᱱ ᱚᱠᱟ ᱪᱟᱸᱜᱟ ᱠᱷᱚᱱ? ᱤᱞᱟᱢ ᱵᱟᱡᱟᱨ ᱵᱞᱚᱠ ᱠᱷᱚᱱ, ᱱᱚᱸᱰᱮ ᱫᱚ ᱤᱞᱟᱢ ᱵᱟᱡᱟᱨ ᱟᱨ ᱵᱳᱞᱯᱩᱨ ᱵᱞᱚᱠ ᱨᱮ ᱱᱤᱛᱚᱜ ᱱᱚᱸᱰᱮ ᱡᱟᱣᱨᱟ ᱢᱮᱱᱟᱜ ᱟᱠᱟᱫ ᱞᱮᱭᱟ᱾ ᱟᱯᱮ ᱫᱚ ᱵᱳᱞᱯᱩᱨ, ᱤᱞᱟᱢ ᱵᱟᱡᱟᱨ ᱵᱞᱚᱠ? ᱦᱮᱸ, ᱤᱞᱟᱢ ᱵᱟᱡᱟᱨ ᱵᱞᱚᱠ ᱠᱷᱚᱱ ᱤᱧ ᱫᱚ᱾ ᱟᱨ ᱱᱚᱝᱠᱟ ᱜᱮ ᱟᱨ ᱚᱠᱟ ᱡᱟᱭᱜᱟ ᱠᱷᱚᱱ ᱠᱚ ᱦᱤᱡᱩᱜ ᱠᱟᱱᱟ? ᱱᱚᱝᱠᱟ ᱜᱮ ᱟᱨᱦᱚᱸ ᱠᱚ ᱦᱤᱡᱩᱜ ᱠᱟᱱᱟ ᱠᱚ, ᱵᱮᱝᱜᱚᱞ, ᱩᱲᱤᱥᱥᱟ, ᱡᱷᱟᱲᱠᱷᱚᱸᱰ, ᱤᱭᱟᱹ ᱠᱷᱚᱱᱟᱜ ᱠᱚ ᱦᱤᱡᱩᱜ ᱠᱟᱱᱟ, ᱩᱲᱤᱥᱥᱟ, ᱡᱷᱟᱲᱠᱷᱚᱸᱰ, ᱵᱤᱦᱟᱨ ᱠᱷᱚᱱᱟᱜ ᱠᱚ ᱦᱤᱡᱩᱜ ᱠᱟᱱᱟ᱾ ᱟᱨ ᱧᱩᱛᱩᱢ ᱫᱚ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱜᱚᱱᱚᱯᱚᱛᱤ ᱦᱮᱢᱵᱨᱚᱢ᱾ ᱟᱨ ᱵᱚᱭᱦᱟ, ᱟᱢᱟᱜ ᱧᱩᱛᱩᱢ? ᱥᱩᱱᱤᱞ ᱥᱚᱨᱮᱱ᱾ ᱦᱮᱸ, ᱡᱚᱛᱚ ᱜᱮ ᱱᱚᱣᱟ ᱨᱮᱜᱮ ᱥᱮᱞᱮᱫ ᱞᱟᱹᱜᱤᱫ ᱯᱮ ᱪᱟᱞᱟᱜ ᱠᱟᱱᱟ? ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ᱾ ᱱᱚᱜᱼᱚᱭ ᱡᱮ ᱟᱥᱟᱢ ᱯᱮ ᱪᱟᱞᱟᱜ ᱠᱟᱱᱟ, ᱚᱱᱟ ᱫᱚ ᱪᱮᱫ ᱛᱮᱯᱮ ᱪᱟᱞᱟᱜ ᱠᱟᱱᱟ? ᱟᱞᱮ ᱫᱚ ᱱᱤᱭᱟᱹ ᱫᱚ ᱴᱨᱮᱱ ᱛᱮᱞᱮ ᱪᱟᱞᱟᱜᱼᱟ, ᱠᱟᱧᱪᱚᱱᱡᱚᱝᱜᱷᱟ ᱮᱠᱥᱯᱨᱮᱥ ᱛᱮ᱾ ᱦᱮᱸ, ᱚᱱᱟ ᱫᱚ ᱛᱤᱨᱮ ᱛᱤᱭᱟᱹᱜᱟᱭ? ᱱᱚᱰᱮ 9:15 ᱨᱮ ᱦᱮᱱᱟᱜ ᱠᱟᱫᱟ ᱵᱳᱞᱯᱩᱨ ᱨᱮ᱾ ᱦᱮᱸ᱾ ᱟᱥᱟᱢ ᱞᱮ ᱥᱮᱴᱮᱨᱚᱜᱼᱟ 3ᱴᱮ, 3:30 ᱜᱟᱱ ᱨᱮ᱾ ᱚᱱᱟ ᱧᱤᱫᱟᱹ? ᱦᱮᱸ, ᱦᱮᱸ᱾ ᱵᱷᱳᱨ ᱛᱮ? ᱵᱷᱳᱨ ᱛᱮ᱾ ᱵᱷᱳᱨ ᱛᱮ᱾ ᱟᱨ ᱤᱭᱟᱹ ᱫᱚ ᱫᱷᱚᱨᱱᱟ ᱫᱚ ᱛᱤᱨᱮ ᱦᱮᱱᱟᱜ ᱛᱟᱯᱮᱭᱟ? ᱫᱷᱚᱨᱱᱟ ᱫᱚ 11 ᱵᱟᱡᱟ ᱠᱷᱚᱱ ᱦᱮᱱᱟᱜ ᱠᱟᱫᱟ᱾ ᱦᱮᱸ, ᱟᱨ ᱚᱸᱰᱮ ᱠᱷᱚᱱ ᱯᱮ ᱨᱩᱣᱟᱹᱲᱟ ᱪᱮᱫ ᱛᱮ? ᱚᱸᱰᱮ ᱠᱷᱚᱱ ᱦᱚᱸᱞᱮ ᱨᱩᱣᱟᱹᱲᱟ ᱴᱨᱮᱱ ᱛᱮᱜᱮ᱾ ᱪᱮᱫ ᱴᱨᱮᱱ ᱛᱮ? ᱱᱚᱣᱟ ᱴᱨᱮᱱ ᱛᱮᱜᱮ ᱥᱮ? ᱦᱮᱸ, ᱱᱚᱣᱟ ᱜᱮᱞᱮ ᱧᱟᱢ ᱠᱷᱟᱡ ᱱᱤᱭᱟᱹ ᱛᱮᱜᱮ ᱞᱮ ᱦᱤᱡᱩᱜᱼᱟ᱾ ᱪᱮᱫ, ᱠᱟᱧᱪᱚᱱᱡᱚᱝᱜᱷᱟ ᱥᱮ ᱪᱮᱫ? ᱦᱮᱸ, ᱠᱟᱧᱪᱚᱱᱡᱚᱝᱜᱷᱟ ᱮᱠᱥᱯᱨᱮᱥ᱾ ᱟᱨ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱟᱵᱞᱩ ᱢᱟᱨᱰᱤ᱾ ᱚᱲᱟᱜ ᱫᱚ? ᱤᱞᱟᱢ ᱵᱟᱡᱟᱨ, ᱵᱷᱚᱜᱚᱵᱚᱛᱤ ᱵᱟᱡᱟᱨ ᱟᱹᱛᱩ᱾ ᱟᱨ ᱤᱧᱟᱹᱜ ᱧᱩᱛᱩᱢ ᱫᱚ, ᱟᱨ ᱤᱧ ᱫᱚ ᱤᱞᱟᱢ ᱵᱟᱡᱟᱨ ᱵᱞᱚᱠ ᱨᱮᱱ ᱥᱚᱵᱷᱟᱯᱚᱛᱤ ᱠᱟᱹᱱᱟᱹᱧ᱾ ᱟᱪᱪᱷᱟ᱾ ᱱᱚᱜᱼᱚᱭ ᱡᱟᱦᱟᱸ ᱪᱤᱛᱟᱹᱨ 2 নম্বর প্ল্যাটফর্মে গাড়িতে দাঁড়াবে তা। ᱜᱚᱢᱠᱮ, ᱱᱚᱰᱮ ᱠᱷᱚᱱ ᱛᱤᱱᱟᱹᱜ ᱜᱟᱱ ᱠᱚ ᱥᱮᱱ ᱮᱱᱟ? ᱱᱚᱰᱮ ᱠᱷᱚᱡ ᱢᱚᱴᱟᱢᱩᱴᱤ ᱟᱞᱮ ᱵᱤᱨᱵᱷᱩᱢ ᱠᱷᱚᱡ ᱜᱮ 110 ᱡᱚᱱ ᱜᱟᱱ ᱠᱚ ᱪᱟᱞᱟᱣ ᱮᱱᱟ᱾ ᱟᱪᱪᱷᱟ, ᱟᱪᱪᱷᱟ᱾ ᱦᱩᱜᱽᱞᱤ ᱠᱷᱚᱡ ᱠᱚ ᱦᱮᱡ ᱠᱟᱱᱟ 51 ᱡᱚᱱ᱾ ᱦᱮᱸ᱾ ᱱᱩᱠᱩ ᱫᱚ ᱡᱷᱚᱛᱚ ᱱᱚᱣᱟ ᱴᱨᱮᱱ ᱛᱮᱜᱮ ᱠᱚ ᱪᱟᱞᱟᱜ ᱠᱟᱱᱟ? ᱦᱮᱸ, ᱡᱚᱛᱚ ᱱᱤᱭᱟᱹ ᱴᱨᱮᱱ ᱛᱮᱜᱮ ᱠᱚ ᱦᱤᱡᱩᱜ ᱠᱟᱱᱟ᱾ ᱟᱨ ᱱᱚᱰᱮ ᱫᱚ, ᱟᱨ ᱵᱤᱨᱵᱷᱩᱢ ᱠᱷᱚᱱ ᱫᱚ ᱛᱤᱱᱟᱹᱜ ᱵᱞᱚᱠ ᱠᱚ ᱪᱟᱞᱟᱜ ᱠᱟᱱᱟ? ᱢᱟᱱᱮ ᱵᱤᱨᱵᱷᱩᱢ ᱠᱷᱚᱱ ᱫᱚ ᱛᱤᱱᱟᱹᱜ ᱵᱞᱚᱠ ᱠᱚ ᱪᱟᱞᱟᱜ ᱠᱟᱱᱟ? ᱯᱮᱭᱟ ᱵᱞᱚᱠ᱾ ᱚᱠᱟ ᱚᱠᱟ? ᱵᱳᱞᱯᱩᱨ ᱵᱞᱚᱠ, ᱨᱚᱜᱷᱩᱱᱟᱛᱷᱯᱩᱨ ᱵᱞᱚᱠ ᱟᱨ ᱤᱞᱟᱢ ᱵᱟᱡᱟᱨ ᱵᱞᱚᱠ᱾ ᱟᱨ ᱱᱚᱰᱮ ᱠᱷᱚᱱ ᱫᱚ ᱱᱚᱣᱟ ᱴᱨᱮᱱ ᱛᱮᱫᱚ ᱚᱠᱟ ᱚᱠᱟ ᱵᱞᱚᱠ ᱠᱚ ᱪᱟᱞᱟᱜ ᱠᱟᱱᱟ? ᱱᱚᱣᱟ ᱠᱷᱚᱱ ᱟᱞᱮ ᱱᱚᱰᱮ ᱯᱮᱭᱟ ᱵᱞᱚᱠ ᱠᱚ ᱪᱟᱞᱟᱜ ᱠᱟᱱᱟ᱾ ᱦᱮᱸ᱾ ᱟᱨ ᱦᱟᱱᱛᱮ ᱦᱮᱱᱟᱜ ᱵᱚᱨᱫᱷᱚᱢᱟᱱ ᱦᱮᱱᱟᱜ ᱠᱚᱣᱟ, ᱦᱩᱜᱽᱞᱤ ᱦᱮᱱᱟᱜ ᱠᱚᱣᱟ᱾ ᱟᱪᱪᱷᱟ, ᱧᱩᱛᱩᱢ ᱫᱚ? ᱧᱩᱛᱩᱢ ᱢᱚᱱᱚᱥᱤᱝ ᱴᱩᱰᱩ, ᱟᱹᱫᱤᱵᱟᱹᱥᱤ ᱥᱮᱸᱜᱮᱞ᱾